ᱟᱢ ᱛᱤᱥ ᱯᱷᱳᱴᱳ ᱩᱴᱷᱟᱹᱭᱟᱢ ᱱᱩᱭ ᱥᱟᱞᱟᱜ? ᱦᱮᱸ? ᱟᱢ ᱫᱚ ᱧᱮᱞ ᱧᱮᱞ ᱛᱮᱜᱮ ᱟᱢᱟᱜ ᱫᱚ ᱵᱟᱝ ᱛᱟᱦᱮᱱᱟ᱾ ᱪᱟᱞᱟᱣ ᱠᱟᱛᱮ ᱨᱟᱜ ᱫᱚ᱾ ᱟᱫᱚ ᱪᱟᱞᱟᱜ ᱛᱮ ᱨᱟᱜ, ᱤᱧ ᱫᱚ ᱯᱷᱳᱴᱳ ᱵᱟᱹᱪᱩᱜ ᱛᱤᱧᱟ, ᱩᱱᱫᱤᱱ ᱜᱮ ᱜᱤᱫᱽᱨᱟᱹᱧ ᱯᱷᱩᱞᱟᱹᱣ ᱠᱮᱫᱮᱭᱟ, ᱯᱷᱳᱴᱳ ᱜᱮ ᱵᱟᱹᱪᱩᱜ ᱛᱤᱧᱟ᱾ ᱪᱮᱫ ᱠᱚ ᱟᱹᱜᱩ ᱠᱟᱜ ᱢᱮᱭᱟ, ᱵᱟᱯ ᱨᱮ! ᱪᱮᱫ ᱠᱟᱱᱟ? ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱤᱧ ᱮᱠᱫᱚᱢ ᱥᱮᱛᱟᱜ ᱠᱷᱚᱱ ᱜᱮ᱾ ᱱᱚᱣᱟ ᱨᱮᱱᱟᱜ ᱞᱟᱦᱟ ᱵᱷᱤᱰᱤᱭᱳ ᱨᱮᱢᱟ ᱧᱮᱞ ᱞᱮᱭᱟ ᱯᱮ, ᱥᱳᱱᱟ ᱢᱟ ᱥᱮᱱ ᱞᱮᱱ ᱛᱟᱦᱮᱸᱫ ᱱᱟ ᱵᱟᱨᱤᱯᱟᱫᱟ, ᱚᱸᱰᱮ ᱵᱚᱸᱜᱟ ᱠᱚ ᱛᱟᱦᱮᱸ ᱞᱮᱱᱟ, ᱠᱟᱨᱟᱢ ᱵᱚᱸᱜᱟ, ᱢᱟᱢᱚ ᱚᱲᱟᱜ ᱨᱮ ᱟᱨᱠᱤ᱾ ᱢᱟᱢᱚ ᱟᱨ ᱢᱟᱢᱤ ᱛᱚ ᱦᱮᱡ ᱛᱟᱨᱟ ᱠᱟᱱᱟ ᱠᱤᱱ ᱦᱟᱸᱜ ᱥᱳᱱᱟ ᱥᱟᱞᱟᱜ ᱜᱮ᱾ ᱛᱚ ᱦᱚᱞᱟ ᱧᱤᱫᱟᱹ ᱵᱮᱲᱟ ᱨᱩᱣᱟᱹᱲ ᱟᱠᱟᱱᱟ ᱠᱚ, ᱛᱚ ᱧᱤᱫᱟᱹ ᱵᱮᱲᱟ ᱢᱟᱱᱮ ᱵᱷᱤᱰᱤᱭᱳ ᱨᱮ ᱵᱟᱹᱞᱤᱧ ᱫᱮᱠᱷᱟ ᱫᱟᱲᱮ ᱠᱟᱜ ᱞᱤᱧ ᱦᱟᱸᱜ᱾ ᱛᱚ ᱱᱤᱛᱚᱜ ᱫᱮᱠᱷᱟᱭ ᱯᱮ ᱦᱟᱸᱜ ᱪᱮᱫ ᱠᱚ ᱪᱤᱠᱟᱹ ᱵᱟᱲᱟᱭᱮᱫᱼᱟ ᱠᱚ᱾ ᱟᱨ ᱱᱚᱣᱟ ᱚᱠᱟ ᱨᱩᱢ ᱨᱮ ᱡᱮ ᱢᱮᱱᱟᱜ ᱞᱤᱧᱟ ᱱᱤᱛᱚᱜ, ᱱᱚᱣᱟ ᱨᱩᱢ ᱨᱮᱫᱚ ᱯᱷᱟର୍ᱥᱴ ᱴᱟᱭᱤᱢ ᱦᱮᱡ ᱠᱟᱱᱟ ᱠᱤᱱ᱾ ᱟᱨ ᱥᱟᱶᱛᱮ ᱵᱤᱴᱤ ᱥᱟᱞᱟᱜ ᱯᱷᱟର୍ᱥᱴ ᱴᱟᱭᱤᱢ ᱜᱮ ᱢᱟᱱᱮ ᱫᱮᱠᱷᱟ ᱦᱩᱭ ᱠᱟᱱᱟ, ᱱᱚᱣᱟ ᱞᱟᱦᱟ ᱨᱮᱫᱚ ᱵᱟᱹᱠᱤᱱ ᱫᱮᱠᱷᱟ ᱠᱟᱱᱟ ᱠᱤᱱ ᱦᱟᱸᱜ᱾ ᱛᱚ ᱪᱚᱞᱚ ᱫᱮᱠᱷᱟᱭ ᱯᱮ ᱪᱮᱫ ᱠᱚ ᱪᱤᱠᱟᱹ ᱵᱟᱲᱟᱭᱮᱫᱼᱟ ᱠᱚ ᱡᱷᱚᱛᱚ ᱦᱚᱲ᱾ ᱟᱨ ᱥᱳᱱᱟ ᱫᱚ ᱪᱟᱞᱟᱣ ᱠᱟᱱᱟᱭ ᱠᱟᱹᱢᱤ ᱛᱮ, ᱩᱱᱤ ᱫᱚ ᱦᱮᱡ ᱛᱮ ᱞᱮᱴᱚᱜ ᱟᱭ ᱱᱟᱦᱟᱜ, ᱦᱮᱡ ᱞᱮᱠᱷᱟᱱ ᱫᱮᱠᱷᱟ ᱯᱮ᱾ ᱱᱚᱜᱼᱚᱭ ᱵᱤᱴᱤ ᱧᱮᱞ ᱛᱟᱵᱚᱱ ᱯᱮ ᱚᱠᱟᱨᱮ ᱢᱮᱱᱟᱭᱟᱭ᱾ ᱟᱡ ᱦᱟᱲᱟᱢᱟᱜ ᱠᱚᱞᱮ ᱨᱮ ᱢᱮᱱᱟᱭᱟ, ᱛᱤᱱᱟᱹᱜ ᱞᱟᱸᱫᱟᱭᱮᱜᱼᱟᱭ, ᱢᱩᱪᱤᱨ ᱢᱩᱪᱤᱨ ᱞᱟᱸᱫᱟᱭᱮᱜᱼᱟᱭ᱾ ᱢᱚᱡᱟ ᱵᱩᱡᱷᱟᱹᱜ ᱠᱟᱱᱟ? ᱵᱟᱞᱟ ᱠᱚᱲᱟ ᱴᱷᱮᱱᱮ ᱦᱚᱵᱚᱨ ᱟᱠᱟᱱᱟ, ᱵᱟᱭ ᱡᱟᱹᱯᱤᱫ ᱵᱷᱟᱜᱟᱣ ᱟᱠᱟᱱᱟ, ᱧᱤᱫᱟᱹ ᱡᱟᱹᱯᱤᱫ ᱟᱠᱟᱫ ᱜᱮᱭᱟ᱾ ᱦᱳᱭ, ᱢᱟᱢᱚ ᱛᱟᱠᱚ ᱫᱚ ᱦᱚᱞᱟ ᱦᱮᱡ ᱛᱮ ᱞᱮᱴ ᱮᱱᱟ ᱠᱚ, ᱛᱚ ᱚᱱᱟ ᱠᱷᱟᱹᱛᱤᱨ ᱛᱮ ᱱᱩᱭ ᱦᱚᱸ ᱵᱮᱸᱜᱮᱫ ᱨᱮᱜᱮ ᱛᱟᱦᱮᱸ ᱞᱮᱱᱟᱭ ᱯᱩᱨᱟᱹ᱾ ᱛᱚ ᱡᱟᱹᱯᱤᱫ ᱴᱷᱤᱠ ᱴᱷᱟᱠ ᱵᱟᱝ ᱦᱩᱭ ᱠᱟᱱᱟ, ᱚᱱᱟ ᱠᱷᱟᱹᱛᱤᱨ ᱛᱮ ᱵᱟᱞᱟ ᱠᱚᱲᱟ ᱛᱟᱹᱠᱤᱱ ᱦᱮᱡ ᱠᱟᱱᱟ, ᱛᱤᱱᱟᱹᱜ ᱨᱟᱹᱥᱠᱟᱹ᱾ ᱢᱟ ᱵᱮᱨᱮᱫ, ᱵᱮᱨᱮᱫ, ᱵᱮᱨᱮᱫ ᱠᱟᱹᱡ ᱛᱟᱞᱟᱝ᱾ ᱥᱮᱨᱮᱧ ᱢᱮ, ᱥᱮᱨᱮᱧ ᱢᱮ ᱢᱤᱫᱴᱟᱝ᱾ ᱦᱮᱸ, ᱥᱮᱨᱮᱧ ᱜᱚᱫ ᱢᱮ᱾ ᱠᱚᱭᱚᱜ᱾ ᱵᱮᱨᱮᱫ ᱟᱠᱚ, ᱵᱮᱨᱮᱫ ᱠᱟᱛᱮ ᱟᱵᱟᱨ ᱤᱥᱠᱩᱞ ᱠᱚᱛᱚ ᱪᱟᱞᱟᱜ ᱦᱩᱭᱩᱜᱼᱟ᱾ ᱦᱮᱸ? ᱵᱟᱢ ᱪᱟᱞᱟᱜ ᱟᱢ? ᱡᱟᱹᱯᱤᱫᱟᱢ ᱟᱢ ᱫᱚ? ᱤᱥᱠᱩᱞ ᱪᱟᱞᱟᱜ ᱦᱩᱭᱩᱜᱼᱟ, ᱵᱟᱠᱷᱟᱱ ᱫᱚ ᱟᱫᱟᱞᱟ ᱠᱚ᱾ ᱥᱩᱫᱷᱩ ᱡᱟᱹᱯᱤᱫ ᱠᱟᱜ ᱫᱚ ᱵᱟᱝ ᱦᱩᱭᱩᱜᱼᱟ᱾ ᱚᱱᱟ ᱫᱚ ᱟᱹᱰᱤ ᱪᱚᱨᱚᱠ ᱵᱩᱡᱷᱟᱹᱜᱼᱟ ᱥᱮ, ᱩᱲᱜᱩᱢ ᱜᱮ ᱦᱚᱵᱚᱨ ᱨᱮ, ᱚᱱᱟ ᱠᱷᱟᱹᱛᱤᱨ ᱡᱟᱹᱯᱤᱫ ᱜᱚᱫ ᱠᱮᱭᱟᱭ᱾ ᱟᱨ ᱴᱟᱴᱟ, ᱟᱢ ᱡᱟᱹᱯᱤᱫ ᱦᱟᱛᱟᱲ ᱢᱮ᱾ ᱟᱨ ᱱᱚᱰᱮ ᱢᱟ ᱟᱨ ᱢᱟᱢᱤ ᱛᱟᱹᱠᱤᱱ ᱪᱤᱠᱟᱹᱭᱮᱫᱼᱟ ᱠᱤᱱ ᱧᱮᱞ ᱞᱮᱜᱤᱧ᱾ ᱢᱟᱢᱤ ᱫᱚ ᱦᱚᱨᱦᱚ ᱠᱟᱫᱮᱭᱟ᱾ ᱦᱮᱞᱯᱟᱨ᱾ ᱱᱤᱛᱚᱜ ᱪᱟᱹᱞᱩ ᱠᱟᱱᱟ ᱱᱚᱰᱮ ᱫᱟᱠᱟ ᱟᱨ ᱥᱟᱶᱛᱮ ᱚᱱᱟ ᱪᱮᱫ ᱵᱮᱸᱜᱟᱲ ᱵᱷᱟᱡᱟ ᱟᱨ ᱚᱱᱛᱮ ᱨᱮ ᱟᱨ ᱪᱮᱫ ᱠᱚ ᱢᱮᱱᱟᱜᱼᱟ ᱱᱟᱦᱟᱜ᱾ ᱪᱮᱫ ᱠᱚ ᱦᱩᱭᱩᱜ ᱠᱟᱱᱟ ᱮᱠᱴᱩ ᱫᱮᱠᱷᱤ᱾ ᱪᱮᱫ ᱚᱵᱚᱥᱛᱷᱟ ᱪᱟᱵᱟ ᱟᱠᱟᱱᱟ, ᱯᱩᱨᱟᱹ ᱡᱟᱢ ᱪᱟᱵᱟ ᱟᱠᱟᱱᱟ᱾ ᱟᱨ ᱢᱟᱢᱤ ᱫᱚ ᱯᱷᱟᱥᱴ ᱴᱟᱭᱤᱢ ᱜᱮ ᱦᱮᱡ ᱠᱟᱱᱟᱭ ᱱᱟ? ᱦᱮᱸ᱾ ᱵᱤᱴᱤ ᱥᱟᱞᱟᱜ ᱫᱮᱠᱷᱟ᱾ ᱱᱚᱰᱮ ᱫᱚ ᱯᱷᱟᱥᱴ ᱴᱟᱭᱤᱢ, ᱢᱟᱹᱭ ᱥᱟᱞᱟᱜ ᱦᱚᱸ ᱯᱷᱟᱥᱴ ᱴᱟᱭᱤᱢ᱾ ᱦᱳᱭ, ᱱᱚᱜᱼᱚᱭ ᱱᱚᱰᱮ ᱢᱟᱢᱟ ᱫᱩᱲᱩᱵ ᱟᱠᱟᱱᱟᱭ ᱱᱟ, ᱟᱭᱱᱚᱢ ᱵᱤᱴᱤ ᱦᱚᱵᱚᱨ ᱜᱟᱛᱮ ᱟᱨ ᱱᱚᱰᱮ ᱢᱟ ᱛᱟᱹᱠᱤᱱ ᱪᱚᱸᱫᱟᱭᱮᱫᱼᱟ ᱠᱤᱱ᱾ ᱟᱨ ᱤᱧᱟᱹᱜ ᱫᱚ ᱱᱤᱛᱚᱜ ᱪᱷᱩᱴᱤ, ᱠᱟᱹᱢᱤ ᱠᱚ ᱱᱤᱛᱚᱜ ᱨᱮᱥᱴ ᱤᱧ ᱫᱚ᱾ ᱤᱧ ᱫᱚ ᱟᱨ ᱠᱤᱪᱷᱩ ᱫᱤᱱ ᱯᱚᱨ ᱠᱷᱚᱱ ᱜᱮ ᱠᱟᱹᱢᱤ ᱦᱩᱭᱩᱜ ᱛᱤᱧᱟ᱾ ᱢᱟ ᱪᱟᱞᱟᱜ ᱟᱭ ᱱᱟᱦᱟᱜ ᱠᱤᱪᱷᱩ ᱫᱤᱱ ᱯᱚᱨ ᱠᱷᱟᱱ ᱜᱮ᱾ ᱛᱚ ᱪᱚᱞᱚ ᱠᱟᱹᱴᱤᱡ ᱠᱟᱹᱴᱤᱡ ᱥᱮᱭᱟᱨ ᱮᱫ ᱯᱮᱭᱟᱞᱤᱧ ᱱᱟᱦᱟᱜ᱾ ᱟᱨ ᱥᱳᱱᱟ ᱢᱟ ᱱᱤᱛᱚᱜ ᱪᱟᱞᱟᱣ ᱟᱠᱟᱱᱟ ᱠᱟᱹᱢᱤ ᱛᱮ, ᱦᱮᱡ ᱞᱮᱠᱷᱟᱱ ᱚᱱᱟ ᱦᱚᱸ ᱫᱮᱠᱷᱟ ᱯᱮ᱾ ᱛᱚ ᱱᱤᱛᱚᱜ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱦᱳᱭ, ᱦᱩᱰᱤᱧ ᱤᱧ ᱵᱷᱟᱜᱽᱱᱟᱧ ᱠᱚᱲᱟ ᱦᱚᱸ ᱦᱮᱡ ᱥᱮᱴᱮᱨ ᱟᱠᱟᱱᱟ, ᱩᱱᱤ ᱫᱚ ᱪᱷᱟᱫᱽ ᱥᱮᱱ ᱪᱟᱞᱟᱣ ᱟᱠᱟᱱᱟᱭ᱾ ᱞᱚᱜᱚᱱ ᱞᱚᱜᱚᱱ ᱵᱮᱱᱟᱜ ᱢᱮ᱾ 9:15 ᱨᱮᱱᱟᱜ ᱵᱟᱥ ᱨᱤᱧ ᱥᱟᱵ ᱠᱮᱫ, ᱵᱟᱥ ᱞᱮ ᱥᱟᱵ ᱠᱮᱫ ᱛᱮ ᱡᱟᱦᱟᱸᱭ ᱫᱚ ᱵᱟᱭᱤᱠ ᱛᱮ ᱦᱮᱡ ᱮᱱᱟ᱾ ᱫᱚᱢᱮ ᱨᱟᱹᱥᱠᱟᱹ ᱥᱮ? ᱦᱮᱸ? ᱛᱤᱱᱟᱹᱜ ᱫᱤᱱ ᱯᱚᱨᱮ ᱵᱚᱱ ᱧᱟᱯᱟᱢ ᱮᱱᱟ᱾ ᱦᱮᱸ ᱥᱮ? ᱟᱨ ᱛᱮᱦᱮᱧ ᱢᱟ ᱴᱤᱠᱤᱴ ᱜᱮ ᱵᱟᱹᱪᱩᱜᱼᱟ᱾ ᱛᱟᱭ ᱛᱚ? ᱡᱚᱛᱚ ᱛᱤᱱᱟᱹᱜ ᱴᱨᱮᱱ ᱪᱚ ᱠᱮᱱᱥᱮᱞ᱾ ᱛᱤᱱᱟᱹᱜ ᱫᱤᱱ ᱯᱚᱨᱮ ᱵᱚᱱ ᱧᱟᱯᱟᱢ ᱮᱱᱟ᱾ ᱥᱮ ᱜᱟᱯᱟ ᱨᱮᱱᱟᱜ ᱴᱤᱠᱤᱴ᱾ ᱞᱚᱜᱚᱱ ᱞᱚᱜᱚᱱ ᱵᱮᱨᱮᱫ ᱢᱮ᱾ 9ᱴᱟ ᱨᱮ ᱥᱮᱛᱟᱜ᱾ ᱦᱮᱸ? ᱦᱮᱸ, ᱟᱫᱚ ᱵᱮᱨᱮᱫ ᱢᱮ᱾ ᱟᱫᱚ ᱛᱮᱦᱮᱧ ᱚᱱᱟ ᱦᱟᱸᱰᱮ ᱡᱟᱦᱟᱱᱟᱜ ᱞᱟᱹᱭ ᱢᱮ, ᱪᱮᱫ ᱠᱚᱢ ᱜᱚᱞᱯᱚ ᱞᱟᱹᱜᱤᱫ ᱥᱮ? ᱨᱚᱯᱚᱲ ᱢᱮ, ᱨᱚᱯᱚᱲ ᱢᱮ, ᱨᱚᱯᱚᱲ ᱢᱮ᱾ ᱦᱮᱸ? ᱟᱪᱪᱷᱟ, ᱫᱟᱠᱟᱢ ᱡᱚᱢ ᱠᱮᱜᱼᱟ? ᱫᱟᱠᱟ ᱠᱚ ᱮᱢ ᱠᱟᱜ ᱢᱮᱭᱟ? ᱦᱮᱸ? ᱫᱟᱠᱟᱢ ᱡᱚᱢ ᱠᱮᱜᱼᱟ? ᱫᱟᱠᱟ ᱵᱟᱠᱚ ᱮᱢ ᱠᱟᱜ ᱢᱮᱭᱟ? ᱦᱮᱸ? ᱛᱩᱞᱩᱠ ᱥᱟᱱᱟᱭᱮ ᱠᱟᱱᱟ, ᱨᱚᱲ ᱵᱟᱭ ᱨᱚᱲ᱾ ᱨᱚᱲ ᱫᱚ ᱨᱚᱲ ᱥᱟᱱᱟᱭᱮ ᱠᱟᱱᱟ᱾ ᱛᱟᱭ ᱛᱚ? ᱪᱚᱞᱚ᱾ ᱪᱚᱞᱚ᱾ ᱮ, ᱞᱟᱸᱫᱟ ᱜᱚᱫᱮᱜᱼᱟ᱾ ᱨᱮᱸᱜᱮᱡᱮᱫ ᱢᱮᱭᱟ? ᱦᱮᱸ? ᱛᱤ ᱡᱚᱢ ᱥᱟᱱᱟᱭᱮᱫ ᱢᱮᱭᱟ? ᱛᱤ ᱫᱚ ᱵᱟᱠᱚ ᱡᱚᱢᱟ᱾ ᱦᱮᱸ? ᱨᱚᱲ ᱢᱮ, ᱞᱚᱜᱚᱱ ᱞᱚᱜᱚᱱ ᱨᱚᱲ ᱢᱮ, ᱛᱚᱵᱮ ᱛᱚ᱾ ᱟᱨ ᱠᱤᱪᱷᱩ ᱫᱤᱱ ᱯᱚᱨᱮ ᱥᱮᱱᱚᱜ ᱟᱭ ᱱᱟ ᱠᱚᱞᱞᱟᱱᱤ᱾ ᱦᱮᱸ, ᱢᱟᱢᱚ ᱵᱩᱰᱷᱤ, ᱢᱟᱢᱚ ᱦᱟᱲᱟᱢ ᱦᱤᱨᱤ᱾ ᱛᱚ ᱱᱚᱜᱼᱚᱭ ᱟᱭᱱᱚᱢ ᱵᱤᱴᱤ ᱱᱤᱛᱚᱜ ᱪᱤᱠᱟᱹᱭᱮᱜᱼᱟᱭ? ᱟᱨ ᱱᱩᱭ ᱧᱮᱞ ᱛᱟᱵᱚᱱ ᱯᱮ, ᱧᱮᱞ ᱛᱟᱵᱚᱱ ᱯᱮ, ᱩᱱᱟᱹᱜ ᱨᱮᱭᱟᱲ ᱨᱮ ᱫᱚᱛᱚ ᱯᱮᱱᱴ ᱠᱚ ᱠᱷᱩᱞᱟᱹ ᱠᱟᱜ ᱦᱮᱡ ᱠᱟᱛᱮ, ᱟᱨ ᱱᱤᱛᱚᱜ ᱛᱷᱟᱨ ᱛᱷᱟᱨ ᱠᱟᱹᱢᱤ ᱠᱟᱹᱢᱤ ᱛᱮ ᱯᱩᱨᱟᱹ ᱞᱟᱸᱜᱟ ᱪᱟᱵᱟᱭᱮᱱᱟᱭ᱾ ᱦᱩᱭᱱᱟ, ᱤᱥᱤᱱ ᱦᱩᱭ ᱠᱮᱜᱼᱟᱢ ᱡᱚᱛᱚ? ᱦᱮᱸ, ᱤᱥᱤᱱ ᱦᱩᱭ ᱠᱮᱜᱼᱟ᱾ ᱱᱤᱛᱚᱜ ᱫᱚ ᱫᱟᱠᱟ ᱞᱩ ᱯᱟᱹᱲᱤ᱾ ᱱᱤᱛᱚᱜ ᱫᱚ ᱫᱟᱠᱟ ᱡᱚᱢ ᱦᱩᱭᱩᱜᱼᱟ᱾ ᱟᱨ ᱫᱮᱠᱷᱤ, ᱩᱛᱩ ᱠᱩᱲᱤ ᱛᱟᱢ᱾ ᱦᱳᱭ, ᱪᱟᱞᱟᱝ ᱫᱟᱠᱟ ᱛᱮ᱾ ᱚᱱᱟ ᱫᱚ ᱡᱚᱛᱚ ᱜᱮ ᱵᱟᱰᱟᱭ ᱜᱮᱭᱟ ᱠᱚ, ᱫᱟᱠᱟ ᱠᱟᱱᱟ᱾ ᱫᱟᱠᱟ ᱧᱮᱞ ᱨᱮᱱᱟᱜ ᱪᱮᱫ ᱦᱚᱸ ᱵᱟᱹᱱᱩᱜᱼᱟ᱾ ᱱᱚᱣᱟ ᱫᱚ ᱩᱲᱤᱥᱥᱟ ᱯᱷᱮᱢᱟᱥ ᱨᱟᱭᱛᱟ᱾ ᱟᱨ ᱱᱚᱣᱟ ᱫᱚ ᱵᱮᱜᱩᱱ ᱵᱷᱟᱡᱟ᱾ ᱵᱮᱸᱜᱟᱲ ᱵᱷᱟᱡᱟ, ᱵᱮᱸᱜᱟᱲ ᱵᱮᱜᱩᱱ ᱵᱷᱟᱡᱟ᱾ ᱟᱨ ᱥᱟᱶᱛᱮ ᱱᱚᱣᱟ ᱴᱚᱯᱟᱨ, ᱥᱚᱥ ᱴᱚᱯᱟᱨ᱾ ᱱᱚᱣᱟ ᱦᱩᱭᱩᱜ ᱠᱟᱱᱟ ᱢᱟᱴᱚᱱ᱾ ᱢᱟᱴᱚᱱ᱾ ᱟᱨ ᱟᱹᱰᱤ ᱫᱤᱱ ᱯᱚᱨᱮ ᱢᱟ ᱛᱤ ᱨᱮᱱᱟᱜ ᱡᱚᱢᱟᱹᱧ ᱱᱟᱦᱟᱜ, ᱪᱮᱠᱟ ᱵᱮᱱᱟᱣ ᱠᱟᱜᱼᱟᱭ᱾ ᱟᱹᱰᱤ ᱫᱤᱱ ᱠᱷᱚᱱ ᱢᱟ ᱤᱧᱟᱜ ᱛᱤ ᱨᱮᱱᱟᱜ ᱜᱮ ᱡᱚᱢᱮᱜ ᱟᱹᱧ᱾ ᱵᱮᱥ ᱜᱤᱧ ᱵᱮᱱᱟᱣ ᱠᱟᱜᱼᱟ᱾ ᱥᱟᱵᱟᱥ, ᱱᱚᱝᱠᱟ ᱵᱮᱥ ᱦᱩᱭᱮᱱ ᱵᱟᱝ ᱦᱩᱭᱮᱱ, ᱠᱚᱱᱯᱷᱤᱰᱮᱱᱥ ᱛᱟᱦᱮᱸ ᱫᱚᱨᱠᱟᱨ᱾ ᱦᱮᱸ᱾ ᱥᱮ ᱵᱮᱥ ᱵᱮᱱᱟᱣ ᱠᱟᱜᱼᱟᱹᱧ᱾ ᱛᱚ ᱱᱚᱜᱼᱚᱭ᱾ ᱵᱮᱥ ᱜᱤᱧ ᱵᱮᱱᱟᱣ ᱠᱟᱜᱼᱟ᱾ ᱛᱚ ᱯᱷᱟᱨᱥᱴ ᱱᱩᱭ ᱜᱮ ᱡᱚᱢ ᱫᱩᱲᱩᱵ ᱟᱠᱟᱱᱟᱭ᱾ ᱮᱠᱪᱩᱭᱮᱞᱤ ᱱᱩᱭ ᱞᱚᱜᱚᱱ ᱞᱚᱜᱚᱱ ᱡᱚᱢ ᱵᱟᱲᱟ ᱠᱟᱛᱮ ᱨᱩᱣᱟᱹᱲᱟᱭ, ᱛᱟᱭ ᱛᱚ? ᱯᱟᱲᱦᱟᱣ ᱠᱚ ᱢᱮᱱᱟᱜ ᱛᱟᱭᱟ ᱛᱚ᱾ ᱥᱮ ᱨᱤᱞᱥ ᱠᱚ ᱧᱮᱞᱟᱭ ᱱᱟᱦᱟᱜ, ᱚᱡᱷᱟ ᱵᱟᱵᱟ ᱵᱮᱱᱟᱜ ᱟᱭ᱾ ᱱᱩᱭ ᱜᱮ ᱵᱮᱱᱟᱣ ᱞᱮᱱᱟᱭ ᱮᱠᱪᱩᱭᱮᱞᱤ ᱚᱡᱷᱟ ᱵᱟᱵᱟ᱾ ᱛᱚ ᱚᱠᱚᱭ ᱠᱚ ᱧᱮᱞ ᱟᱠᱟᱫ ᱯᱮ, ᱵᱟᱯᱮ ᱧᱮᱞ ᱟᱠᱟᱫ, ᱤᱧᱟᱹᱜ ᱨᱤᱞᱥ ᱨᱮ ᱪᱟᱞᱟᱣ ᱠᱟᱛᱮ ᱧᱮᱞ ᱯᱮ ᱱᱟᱦᱟᱜ, ᱪᱮᱱᱮᱞ ᱨᱮ ᱢᱮᱱᱟᱜᱼᱟ᱾ ᱫᱮᱠᱷᱤ ᱟᱢᱟᱜ ᱯᱷᱮᱥ ᱫᱮᱠᱷᱟ ᱢᱮᱥᱮ᱾ ᱱᱩᱭ ᱜᱮ ᱥᱟᱡᱟᱣ ᱞᱮᱱᱟᱭ ᱯᱩᱨᱟᱹ ᱚᱡᱷᱟ ᱵᱟᱵᱟ᱾ ᱱᱤᱛᱚᱜ ᱜᱮ ᱡᱟᱥᱴ ᱢᱟᱢᱚ ᱪᱟᱞᱟᱣ ᱟᱠᱟᱱᱟᱭ ᱥᱳᱱᱟ ᱟᱹᱜᱩ, ᱢᱟᱱᱮ ᱠᱟᱹᱢᱤ ᱴᱷᱮᱱ ᱠᱷᱚᱱ᱾ ᱮᱠᱪᱩᱭᱮᱞᱤ ᱱᱚᱝᱠᱟ ᱯᱞᱮᱱ ᱛᱟᱦᱮᱸ ᱞᱮᱱᱟ ᱡᱮ ᱢᱟᱢᱚ ᱛᱟᱹᱠᱤᱱ ᱫᱚ ᱛᱮᱦᱮᱧ ᱜᱮ ᱨᱩᱣᱟᱹᱲ ᱟᱹᱠᱤᱱ᱾ ᱛᱚ ᱛᱟᱨᱟᱥᱤᱧ ᱠᱚᱥᱮᱱ ᱨᱩᱣᱟᱹᱲ ᱨᱮᱱᱟᱜ ᱯᱞᱮᱱ ᱛᱟᱦᱮᱸ ᱞᱮᱱᱟ, ᱚᱱᱟ ᱠᱷᱟᱹᱛᱤᱨ ᱛᱮ ᱢᱟᱢᱚ ᱞᱟᱹᱭ ᱠᱮᱜᱼᱟ ᱡᱮ ᱠᱟᱹᱴᱤᱡ ᱥᱚᱯᱤᱝ ᱯᱷᱚᱯᱤᱝ ᱪᱟᱞᱟᱣ ᱞᱟᱹᱜᱤᱫ ᱠᱤᱱ ᱱᱟᱦᱟᱜ ᱢᱟᱢᱚ ᱟᱨ ᱢᱟᱢᱤ, ᱚᱱᱟ ᱠᱷᱟᱹᱛᱤᱨ ᱛᱮ ᱢᱟᱱᱮ ᱥᱳᱱᱟ ᱢᱮᱛᱟ ᱠᱮᱫᱮᱭᱟᱭ ᱡᱮ ᱥᱠᱩᱴᱤ ᱫᱚ ᱞᱟᱜᱟᱜ ᱛᱤᱧᱟ, ᱚᱱᱟ ᱠᱷᱟᱹᱛᱤᱨ ᱛᱮ ᱥᱳᱱᱟ ᱫᱚ ᱟᱲᱟᱜ ᱦᱚᱴᱚ ᱠᱟᱛᱮ ᱥᱠᱩᱴᱤ ᱫᱚ ᱢᱟᱢᱚ ᱟᱹᱜᱩ ᱛᱟᱨᱟ ᱞᱮᱫᱮᱭᱟ᱾ ᱢᱮᱱᱠᱷᱟᱱ ᱠᱮᱱᱥᱮᱞ ᱮᱱᱟ ᱯᱞᱮᱱ, ᱛᱚ ᱛᱮᱦᱮᱧ ᱫᱚ ᱢᱩᱰ ᱪᱮᱧᱡᱽ ᱮᱱᱟ, ᱟᱨ ᱮᱢᱱᱤ ᱛᱚ ᱴᱨᱮᱱ ᱯᱷᱨᱮᱱ ᱠᱚ ᱵᱟᱝ ᱛᱟᱦᱮᱸ ᱞᱮᱱᱟ, ᱛᱚ ᱜᱟᱯᱟ ᱥᱮᱱᱚᱜ ᱟᱹᱠᱤᱱ ᱱᱟᱦᱟᱜ, ᱚᱱᱟ ᱠᱷᱟᱹᱛᱤᱨ ᱛᱮ ᱵᱮᱠᱟᱨ ᱵᱮᱠᱟᱨ ᱜᱮ ᱠᱳᱱᱳ ᱥᱠᱩᱴᱤ ᱨᱮᱱᱟᱜ ᱠᱟᱹᱢᱤ ᱜᱮ ᱵᱟᱝ ᱦᱩᱭ ᱞᱮᱱᱟ᱾ ᱟᱨ ᱥᱠᱩᱴᱤ ᱛᱮᱫᱚ ᱛᱟᱨᱟᱥᱤᱧ ᱵᱮᱲᱟ ᱢᱟᱢᱤ ᱟᱨ ᱢᱟᱢᱟ ᱫᱚ ᱥᱚᱯᱤᱝ ᱪᱟᱞᱟᱜ ᱟᱹᱠᱤᱱ ᱱᱟᱦᱟᱜ᱾ ᱟᱨ ᱱᱤᱛᱚᱜ ᱫᱚ ᱥᱳᱱᱟ ᱟᱹᱜᱩ ᱟᱵᱟᱨ ᱪᱟᱞᱟᱣ ᱟᱠᱟᱱᱟᱭ ᱢᱟᱢᱚ᱾ ᱛᱚ ᱢᱟᱢᱚ ᱦᱮᱡ ᱞᱮᱠᱷᱟᱱ ᱡᱷᱚᱛᱚ ᱛᱮ ᱡᱚᱢᱟᱞᱮ ᱱᱟᱦᱟᱜ᱾ ᱟᱨ ᱡᱮᱦᱮᱛᱩ ᱱᱩᱭ ᱵᱷᱟᱜᱽᱱᱟᱧ ᱠᱚᱲᱟ ᱫᱚ ᱨᱩᱣᱟᱹᱲᱟᱭ ᱱᱟᱦᱟᱜ, ᱚᱱᱟ ᱠᱷᱟᱹᱛᱤᱨ ᱛᱮ ᱩᱱᱤ ᱫᱚ ᱞᱚᱜᱚᱱ ᱞᱚᱜᱚᱱ ᱡᱚᱢ ᱵᱟᱲᱟ ᱠᱟᱛᱮ ᱨᱩᱣᱟᱹᱲᱟᱭ᱾ ᱵᱮᱥ ᱵᱩᱡᱷᱟᱹᱜ ᱠᱟᱱᱟ? ᱪᱮᱫ ᱠᱚ ᱢᱮᱛᱟᱜᱼᱟ ᱱᱚᱣᱟ ᱫᱚ? ᱨᱟᱭᱛᱟ᱾ ᱨᱟᱭᱛᱟ ᱢᱟ ᱤᱧ ᱢᱟ ᱟᱹᱰᱤ ᱪᱮᱦᱨᱟᱧ ᱠᱩᱥᱤᱭᱟᱜ ᱠᱟᱱ᱾ ᱢᱚᱴᱚᱱ ᱫᱚ ᱯᱚᱨᱮ᱾ ᱨᱟᱭᱛᱟ ᱴᱮᱥᱴᱤ? ᱴᱮᱥᱴᱤ ᱜᱮ ᱧᱮᱞᱚᱜ ᱠᱟᱱᱟ, ᱡᱚᱢ ᱛᱮᱢᱟ ᱟᱨᱦᱚᱸ ᱴᱮᱥᱴᱤ ᱵᱩᱡᱷᱟᱹᱜ᱾ ᱪᱮᱫ ᱟᱫᱚ ᱚᱱᱠᱟ ᱫᱚ? ᱵᱮᱨᱮᱫ ᱢᱮ ᱞᱚᱜᱚᱱ ᱞᱚᱜᱚᱱ᱾ ᱦᱮᱸ? ᱫᱟᱠᱟ ᱠᱚ ᱡᱚᱢ ᱦᱩᱭᱩᱜᱼᱟ᱾ ᱵᱟᱝᱠᱷᱟᱱ ᱡᱟᱹᱯᱤᱫ ᱛᱷᱤᱨᱚᱜᱼᱟ᱾ ᱵᱮᱨᱮᱫ ᱟᱠᱚ, ᱫᱟᱠᱟ ᱠᱚᱠᱚ ᱡᱚᱢᱟ᱾ ᱮ ᱵᱟᱵᱟ ᱨᱮ᱾ ᱫᱟᱠᱟ ᱠᱚ, ᱵᱟᱦ᱾ ᱫᱟᱠᱟ ᱠᱚᱠᱚ ᱡᱚᱢᱟ᱾ ᱞᱚᱜᱚᱱ ᱞᱚᱜᱚᱱ ᱵᱮᱨᱮᱫ ᱜᱚᱫᱚᱜ ᱢᱮ᱾ ᱳᱭ, ᱪᱮᱫ? ᱳᱭ, ᱥᱮᱨᱮᱧ ᱢᱮ᱾ ᱥᱮᱨᱮᱧ ᱜᱚᱫ ᱛᱟᱞᱟᱝ ᱢᱮᱥᱮ ᱢᱟᱥᱮ, ᱥᱮᱨᱮᱧ ᱜᱚᱫᱟ ᱵᱚ, ᱚᱠᱟ ᱞᱮᱠᱟ ᱟᱵᱚ ᱵᱟᱲᱟᱭ᱾ ᱨᱟᱜ ᱧᱚᱜ ᱢᱮᱥᱮ ᱢᱟᱥᱮ ᱠᱟᱹᱡ ᱛᱟᱞᱟᱝ, ᱟᱹᱰᱤ ᱫᱤᱱ ᱵᱟᱹᱧ ᱟᱸᱡᱚᱢ ᱟᱠᱟᱫᱼᱟ᱾ ᱨᱟᱜᱽ ᱢᱮ᱾ ᱦᱮᱸ? ᱠᱟᱹᱡ ᱛᱟᱞᱟᱝ, ᱳᱭ, ᱳᱭ᱾ ᱨᱟᱜᱽ ᱢᱮ ᱠᱟᱹᱡ ᱛᱟᱞᱟᱝ, ᱟᱨ ᱠᱟᱹᱡ᱾ ᱟᱨ ᱠᱟᱹᱡ ᱨᱟᱜᱽ ᱢᱮ, ᱛᱚᱵᱮ ᱛᱚᱧ ᱵᱩᱡᱷᱟᱹᱣᱟ᱾ ᱟᱭᱱᱚᱢ ᱵᱤᱴᱤ, ᱟᱭᱱᱚᱢ ᱵᱤᱴᱤ, ᱟᱭᱱᱚᱢ ᱵᱤᱴᱤ, ᱟᱭᱱᱚᱢ ᱵᱤᱴᱤ ᱞᱚᱜᱚᱱ ᱞᱚᱜᱚᱱᱮ ᱦᱟᱨᱟ ᱜᱚᱫᱚᱜ ᱛᱟᱞᱮᱭᱟ᱾ ᱟᱨ ᱮᱠᱫᱚᱢ ᱫᱟᱹᱲᱟᱭ᱾ ᱠᱟᱞᱚᱢ ᱛᱮ ᱱᱟᱦᱟᱜ ᱵᱟᱦᱟ ᱢᱟᱜ ᱢᱚᱬᱮ ᱨᱮ ᱵᱚᱞᱚ, ᱟᱡ ᱛᱮᱜᱮ ᱱᱟᱦᱟᱜ ᱵᱚᱞᱚ ᱠᱚᱜᱼᱟᱭ᱾ ᱥᱠᱩᱞ ᱪᱟᱞᱟᱜ ᱟᱭ, ᱞᱚᱜᱚᱱ ᱞᱚᱜᱚᱱᱮ ᱛᱟᱲᱟᱢ ᱜᱚᱫᱟ᱾ ᱧᱮᱞᱮ ᱢᱮ ᱩᱱᱤ ᱵᱩᱰᱷᱤ ᱠᱚ ᱮᱢ ᱩᱱᱤ᱾ ᱱᱟᱛᱮ, ᱱᱟᱛᱮ᱾ ᱪᱮᱫ ᱤᱧ ᱫᱚ ᱵᱟᱢ ᱠᱩᱥᱤᱭᱟᱹᱧ ᱠᱟᱱᱟ? ᱦᱮᱸ, ᱵᱟᱝ᱾ ᱠᱷᱟᱹᱞᱤ ᱫᱟᱫᱩ ᱜᱮ ᱠᱚᱭᱚᱜ ᱠᱟᱭ ᱢᱮ, ᱫᱟᱫᱩ ᱜᱮ᱾ ᱵᱩᱰᱷᱤ ᱫᱚ ᱯᱟᱛᱛᱟ ᱜᱮ ᱟᱞᱚᱢ ᱮᱢᱟᱭᱟ, ᱦᱮᱸ? ᱦᱮᱸ᱾ ᱪᱮᱫ? ᱛᱤ ᱡᱚᱢ ᱡᱚᱢ ᱠᱚᱨᱪᱷᱮ᱾ ᱛᱤ ᱱᱚᱢ ᱱᱚᱢᱮᱜᱼᱟᱭ᱾ ᱩᱱᱤ ᱵᱩᱰᱷᱤ ᱛᱮᱵᱤᱱ ᱥᱮᱨᱮᱧ ᱜᱚᱫ ᱠᱟᱜ ᱵᱤᱱ ᱥᱮ ᱢᱟᱥᱮ? ᱦᱮᱸ? ᱵᱩᱰᱷᱤ ᱛᱮᱵᱤᱱ ᱥᱮᱨᱮᱧ ᱜᱚᱫ ᱠᱟᱜ ᱵᱤᱱ᱾ ᱥᱮᱨᱮᱧ ᱫᱚ ᱵᱟᱝ ᱫᱟᱲᱮᱭᱟᱜᱼᱟ᱾ ᱦᱮᱸ᱾ ᱢᱤᱫᱴᱤᱡ ᱥᱮᱨᱮᱧ ᱮ ᱫᱮᱠᱷᱟᱣᱟᱫ ᱵᱚᱱᱟ᱾ ᱟᱨ ᱢᱤᱫᱴᱟᱝ ᱥᱮᱨᱮᱧ ᱢᱮ᱾ ᱢᱟ, ᱟᱨ ᱢᱤᱫᱴᱟᱝ ᱥᱮᱨᱮᱧ ᱢᱮᱥᱮ, ᱱᱚᱛᱮ ᱠᱚᱭᱚᱜ ᱢᱮ᱾ ᱞᱟᱹᱭ ᱢᱮ, ᱪᱚᱠᱞᱮᱴ ᱮᱢ ᱦᱩᱭᱩᱜᱼᱟ, ᱛᱟᱯᱚᱨᱮ ᱥᱮᱨᱮᱧᱤᱧ᱾ ᱦᱟᱱᱛᱮ ᱠᱚᱭᱚᱜ ᱯᱮ ᱱᱤᱛᱚᱜ ᱫᱚ᱾ ᱟᱢ ᱠᱚᱭᱚᱜ ᱟᱜᱮ ᱪᱤᱞᱤ ᱠᱚᱪᱚ ᱠᱚᱭᱚᱜ ᱮᱫ ᱠᱚᱣᱟ᱾ ᱟᱢ ᱫᱚ ᱱᱚᱣᱟ ᱵᱟᱠᱚ ᱮᱢᱟᱢ ᱠᱟᱱᱟ᱾ ᱟᱨ ᱪᱮᱫ ᱡᱟᱦᱟᱸ ᱱᱤᱛᱚᱜ ᱡᱟᱹᱯᱤᱫ ᱟᱢ᱾ ᱡᱟᱹᱯᱤᱫ ᱥᱟᱱᱟ ᱠᱮᱫᱮᱭᱟ᱾ ᱥᱟᱨᱟ ᱜᱷᱟᱹᱲᱤᱡ ᱡᱟᱹᱯᱤᱫ, ᱡᱟᱹᱯᱤᱫ, ᱵᱟᱞᱟ ᱠᱩᱲᱤᱭᱟᱜ ᱠᱟᱹᱢᱤ ᱜᱮ ᱵᱟᱹᱪᱩᱜ᱾ ᱥᱟᱨᱟ ᱜᱷᱟᱹᱲᱤᱡ ᱡᱟᱹᱯᱤᱫᱮᱜᱼᱟᱭ, ᱦᱮᱸ ᱥᱮ? ᱟᱨᱟᱢ᱾ ᱦᱮᱸ᱾ ᱧᱩ ᱠᱟᱜ ᱠᱟᱱᱟᱭ, ᱡᱟᱹᱯᱤᱫ ᱠᱟᱜ ᱠᱟᱱᱟᱭ᱾ ᱦᱮᱸ, ᱥᱮᱛᱟᱜ ᱨᱮ ᱛᱤᱱᱟᱹᱜ ᱵᱚᱰᱚ ᱧᱩᱭᱟᱢ, ᱛᱤᱱᱟᱹᱜ, ᱦᱮᱸ? ᱥᱮᱛᱟᱜ ᱨᱮ ᱵᱮᱨᱮᱫ ᱠᱟᱱᱟ, ᱵᱚᱰᱚ ᱧᱩᱭᱟ ᱟᱨ ᱡᱟᱹᱯᱤᱫ ᱠᱟᱜ ᱠᱟᱱᱟᱭ᱾ ᱦᱮᱸ᱾ ᱡᱚᱢ ᱵᱟᱲᱟ ᱠᱟᱛᱮ ᱱᱤᱛᱚᱜ ᱠᱟᱹᱴᱤᱡ ᱪᱩᱞᱩᱝ ᱦᱮᱡ ᱠᱟᱱᱟ ᱪᱷᱟᱫᱽ ᱥᱮᱱ᱾ ᱟᱨ ᱱᱚᱜᱼᱚᱭ ᱥᱳᱱᱟ ᱱᱚᱜᱼᱚᱭ ᱱᱚᱰᱮ ᱯᱷᱳᱴᱳ ᱩᱴᱷᱟᱹᱭᱮᱫ ᱟᱭ, ᱟᱨ ᱱᱚᱰᱮ ᱢᱟ ᱫᱚ ᱫᱩᱲᱩᱵ ᱟᱠᱟᱱᱟᱭ, ᱟᱨ ᱦᱟᱸᱰᱮ ᱢᱟᱢᱩ ᱢᱟᱢᱤ ᱟᱨ ᱱᱚᱜᱼᱚᱭ ᱟᱭᱱᱚᱢ ᱵᱤᱴᱤ ᱪᱮᱫ ᱪᱚᱨᱚᱠ ᱛᱷᱤᱨ ᱟᱠᱟᱱᱟᱭ᱾ ᱟᱭᱩ᱾ ᱟᱢ ᱛᱤᱥ ᱯᱷᱳᱴᱳ ᱩᱴᱷᱟᱹᱭᱟᱢ ᱱᱩᱭ ᱥᱟᱞᱟᱜ? ᱦᱮᱸ? ᱟᱢ ᱫᱚ ᱧᱮᱞ ᱧᱮᱞ ᱛᱮᱜᱮ ᱟᱢᱟᱜ ᱫᱚ ᱵᱟᱝ ᱛᱟᱦᱮᱱᱟ᱾ ᱪᱟᱞᱟᱣ ᱠᱟᱛᱮ ᱨᱟᱜ ᱢᱮ᱾ ᱪᱟᱞᱟᱜ ᱛᱮ ᱨᱟᱜ ᱤᱧ, ᱯᱷᱳᱴᱳ ᱵᱟᱹᱪᱩᱜ ᱛᱤᱧᱟ, ᱩᱱᱫᱤᱱ ᱜᱮ ᱜᱤᱫᱽᱨᱟᱹᱧ ᱯᱷᱩᱞᱟᱹᱣ ᱠᱮᱫᱮᱭᱟ, ᱯᱷᱳᱴᱳ ᱜᱮ ᱵᱟᱹᱪᱩᱜ᱾ ᱢᱟ ᱫᱚ ᱢᱤᱫ ᱫᱤᱱ ᱦᱚᱸ ᱵᱟᱭ ᱨᱮᱰᱤᱜ ᱠᱟᱱᱟ ᱱᱟᱜ, ᱦᱮᱸ? ᱟᱨ ᱯᱚᱨᱮᱛᱮ ᱚᱲᱟᱜ ᱪᱟᱞᱟᱣ ᱠᱟᱛᱮ ᱟᱫᱚ ᱞᱟᱹᱭᱟᱭ, "ᱦᱮᱸ, ᱤᱧ ᱥᱟᱞᱟᱜ ᱜᱮ ᱯᱷᱳᱴᱳ ᱵᱟᱹᱱᱩᱜᱼᱟ᱾" ᱟᱨ ᱢᱤᱫ ᱡᱚᱠᱷᱟ, ᱟᱨ ᱢᱤᱫ ᱡᱚᱠᱷᱟ, ᱟᱨ ᱢᱤᱫ ᱡᱚᱠᱷᱟ᱾ ᱤᱧ ᱡᱩᱢ ᱵᱟᱞᱟ ᱦᱤᱲᱤᱧ ᱠᱤᱧ᱾ ᱟᱨ ᱢᱤᱫ ᱡᱚᱠᱷᱟ ᱚᱱᱠᱟ ᱜᱮ ᱵᱟᱝ᱾ ᱚᱸᱰᱮ ᱜᱮ ᱛᱤᱸᱜᱩ ᱢᱮ᱾ ᱟᱭᱱᱚᱢ ᱵᱤᱴᱤ, ᱵᱮᱨᱮᱫ ᱜᱚᱫᱚᱜ ᱢᱮ, ᱢᱟᱢᱟ ᱦᱟᱲᱟᱢ ᱪᱮᱫ ᱠᱚ ᱜᱤᱯᱷᱴ ᱮ ᱟᱹᱜᱩ ᱠᱟᱣᱫᱮᱭᱟ᱾ ᱚ᱾ ᱚᱠᱟᱭᱮᱱᱟᱭ? ᱢᱟᱢᱟ ᱦᱟᱲᱟᱢ ᱫᱚ ᱚᱠᱟᱭᱮᱱᱟᱭ? ᱢᱟᱢᱟ ᱦᱟᱲᱟᱢ ᱫᱚ ᱵᱷᱤᱛᱤᱨ ᱨᱮ, ᱢᱟᱢᱟ ᱦᱟᱲᱟᱢ ᱵᱮᱥᱛᱚ ᱜᱮᱭᱟᱭ᱾ ᱮᱠᱷᱚᱱ ᱫᱮᱠᱷᱤ ᱢᱟᱢᱤ ᱵᱩᱰᱷᱤ ᱜᱮ ᱪᱮᱫ ᱦᱚᱨᱚᱜ ᱟᱭᱟᱭ᱾ ᱦᱮᱸ᱾ ᱦᱮᱸ, ᱠᱟᱛᱷᱟᱭ ᱞᱟᱹᱭᱮᱜᱼᱟ᱾ ᱪᱮᱫ ᱠᱚ ᱟᱹᱜᱩ ᱠᱟᱜ ᱢᱮᱭᱟ, ᱵᱟᱯ ᱨᱮ᱾ ᱪᱮᱫ ᱠᱟᱱᱟ? ᱦᱮᱸ᱾ ᱵᱟᱢ ᱤᱫᱤ ᱞᱤᱫᱤᱧᱟ, ᱮᱠᱞᱟ ᱮᱠᱞᱟ ᱥᱮᱱ᱾ ᱵᱟᱡᱟᱨ ᱮᱠᱞᱟ ᱮᱠᱞᱟ, ᱟᱡ ᱫᱚ ᱟᱡᱟᱜ ᱠᱩᱥᱤ ᱛᱮᱫᱚ ᱵᱟᱞᱮ ᱟᱹᱜᱩ ᱠᱟᱣᱫᱮᱭᱟ, ᱱᱚᱣᱟ ᱫᱚ ᱟᱞᱮᱭᱟᱜ ᱠᱩᱥᱤ ᱛᱮᱜᱮ᱾ ᱟᱡᱟᱜ ᱠᱩᱥᱤ ᱛᱮᱫᱚ ᱟᱨᱦᱚᱸ ᱯᱟᱪᱮ ᱪᱚᱨᱚᱠ ᱧᱚᱜᱟᱜ ᱵᱟᱪᱷᱟᱣ ᱡᱚᱝ ᱠᱮᱭᱟ᱾ ᱱᱚᱣᱟ ᱫᱚ ᱵᱟᱝ ᱵᱩᱰᱷᱤ, ᱱᱚᱣᱟ ᱫᱚ ᱵᱟᱝ, ᱱᱟᱣᱟ᱾ ᱦᱮᱸ᱾ ᱫᱚᱠᱟᱱ ᱨᱮ ᱪᱟᱞᱟᱣ ᱠᱟᱛᱮ ᱱᱚᱣᱟ ᱜᱮ ᱦᱟᱛᱟᱣ ᱤᱧ᱾ ᱦᱮᱸ, ᱱᱤᱛᱚᱜ ᱫᱚ ᱮᱲᱮᱭ ᱠᱟᱱᱟᱞᱮ, ᱡᱟᱜᱮ ᱵᱟᱭ ᱨᱚᱲ ᱵᱟᱭ ᱪᱮᱫ ᱟᱠᱟᱫᱼᱟ᱾ ᱦᱟᱨᱟ ᱞᱮᱱᱠᱷᱟᱱ ᱦᱟᱸᱜ ᱡᱟᱹᱨᱤᱭᱟ ᱦᱟᱸᱜ ᱢᱟᱢᱟ ᱦᱟᱲᱟᱢ ᱴᱷᱮᱱ᱾ ᱱᱤᱛᱚᱜ ᱫᱚ ᱱᱚᱣᱟ ᱛᱮᱜᱮ ᱠᱩᱥᱤ ᱠᱚᱜ ᱢᱮ, ᱛᱤᱱᱟᱹᱜ ᱪᱚᱨᱚᱠ ᱛᱤ ᱧᱮᱞᱮᱱ ᱛᱟᱭᱟ᱾ ᱱᱚᱡᱚᱨ ᱠᱚ ᱵᱟᱝ ᱞᱟᱜᱟᱜᱼᱟ, ᱠᱟᱞᱚ ᱠᱟᱞᱚᱣᱟᱜ ᱢᱮᱱᱟᱜᱼᱟ, ᱦᱮᱸᱫᱮ ᱦᱮᱸᱫᱮᱭᱟᱜ᱾ ᱚᱱᱟ ᱤᱭᱟᱹᱭ ᱢᱮ ᱫᱩ᱾ ᱢᱟᱱᱮ ᱪᱷᱳᱴᱳ ᱯᱚᱨᱮ ᱩᱰᱩᱠᱚᱜ ᱠᱟᱱᱟ ᱵᱟᱝ? ᱢᱟᱨᱟᱝ ᱜᱮᱭᱟ ᱱᱚᱣᱟ ᱫᱚ᱾ ᱮᱠᱫᱚᱢ ᱠᱟᱞᱚᱢ ᱛᱮᱫᱚ ᱟᱹᱰᱤ ᱪᱚᱨᱚᱠ ᱜᱟᱱᱚᱜᱼᱟ ᱱᱟᱦᱟᱜ᱾ ᱚ, ᱛᱤᱱᱟᱹᱜ ᱪᱚᱨᱚᱠ ᱧᱮᱞᱚᱜ ᱠᱟᱱᱟ ᱵᱤᱴᱤᱭᱟᱜ ᱛᱤ᱾ ᱟᱭᱱᱚᱢ ᱵᱤᱴᱤᱭᱟᱜ ᱛᱤ ᱛᱤᱱᱟᱹᱜ ᱪᱚᱨᱚᱠ ᱧᱮᱞᱚᱜ ᱠᱟᱱᱟ᱾ ᱱᱚᱝᱠᱟ ᱢᱮᱱᱟ᱾ ᱪᱩᱲᱤ ᱵᱟᱡᱮ᱾ ᱥᱮᱨᱮᱧ ᱢᱮᱱᱟᱜᱼᱟ, ᱪᱩᱲᱤ ᱫᱟᱫᱩ ᱠᱤᱨᱤᱧ ᱠᱟᱜ ᱢᱮᱭᱟ᱾ ᱟᱨ ᱱᱚᱣᱟ ᱫᱚ ᱨᱟᱵᱟᱝ ᱠᱟᱱ ᱠᱷᱟᱹᱛᱤᱨ ᱱᱚᱣᱟ ᱫᱚ ᱥᱳᱭᱮᱴᱟᱨ, ᱟᱡᱟᱜ ᱥᱳᱭᱮᱴᱟᱨ ᱜᱮ ᱵᱟᱡᱟᱨ ᱨᱮ ᱵᱟᱝ ᱦᱮᱡ ᱟᱠᱟᱱᱟ, 0 ᱥᱟᱭᱤᱡ᱾ ᱜᱚᱴᱟ ᱵᱟᱡᱟᱨ ᱞᱤᱧ ᱯᱟᱸᱡᱟ ᱠᱮᱜᱼᱟ, ᱦᱩᱭ ᱜᱮ ᱵᱟᱝ ᱦᱩᱭᱩᱜ ᱠᱟᱱᱟ, ᱟᱡᱟᱜ ᱦᱩᱭ ᱜᱮ ᱵᱟᱝ ᱦᱩᱭᱩᱜ ᱠᱟᱱᱟ᱾ ᱟᱨ ᱱᱚᱣᱟ ᱫᱚ ᱠᱩᱲᱤᱭᱟᱜ ᱥᱴᱟᱭᱤᱞ ᱯᱩᱨᱟᱹ᱾ ᱮᱵᱟᱨ ᱢᱤᱫᱴᱤᱡ ᱞᱤᱧ ᱧᱟᱢ ᱟᱠᱟᱫᱼᱟ, ᱮᱠᱫᱚᱢ ᱱᱚᱝᱠᱟᱱ ᱠᱟᱨᱴᱩᱱ ᱵᱟᱞᱟ᱾ ᱟᱡ ᱞᱮᱠᱟᱱᱟᱜ ᱜᱮ ᱯᱩᱨᱟᱹ ᱱᱚᱝᱠᱟ ᱦᱚᱨᱚᱜᱟᱭ ᱱᱟᱦᱟᱜ ᱫᱟᱬᱟᱱ ᱪᱟᱞᱟᱣ ᱞᱮᱱᱠᱷᱟᱱ᱾ ᱦᱮᱸ᱾ ᱟᱨ ᱟᱫᱚ ᱟᱡᱟᱜ ᱥᱟᱭᱤᱡᱟᱜ ᱵᱟᱹᱪᱩᱜᱼᱟ, 0 ᱥᱟᱭᱤᱡᱟᱜ ᱵᱟᱹᱪᱩᱜᱼᱟ, ᱡᱷᱚᱛᱚ ᱫᱚᱠᱟᱱ ᱨᱮ ᱥᱮᱬᱟ ᱥᱮᱬᱟ ᱢᱮᱱᱟᱜᱼᱟ᱾ ᱟᱨ ᱱᱚᱣᱟ ᱫᱚ ᱯᱮᱱᱴ ᱠᱟᱱ ᱛᱟᱭᱟ, ᱟᱨ ᱱᱚᱣᱟ ᱫᱚ ᱜᱤᱯᱷᱴ᱾ ᱟᱹᱲᱤᱥ ᱟᱠᱟᱱᱟ, ᱞᱟᱹᱭᱟ, "ᱵᱟᱹᱵᱤᱱ ᱤᱫᱤ ᱞᱤᱫᱤᱧᱟ?" ᱦᱮᱸ, ᱚᱱᱟ ᱢᱟ ᱟᱹᱲᱤᱥᱚᱜ ᱜᱮᱭᱟᱭ᱾ ᱚᱱᱟ ᱢᱟ ᱟᱡ ᱵᱟᱪᱷᱟᱣ ᱠᱟᱛᱮ ᱟᱹᱜᱩ ᱠᱮᱜᱼᱟᱭ᱾ ᱪᱟᱞᱟᱣ ᱞᱮᱱᱠᱷᱟᱱᱮ ᱟᱨ ᱠᱤᱪᱷᱩ ᱫᱤᱱ ᱯᱚᱨ ᱠᱷᱟᱱ ᱫᱚ ᱪᱟᱞᱟᱣ ᱠᱚᱜᱼᱟᱭ ᱥᱠᱩᱴᱤ ᱛᱮ ᱟᱹᱵᱤᱱ ᱥᱟᱞᱟᱜ᱾ ᱛᱟᱲᱟᱢ ᱠᱮᱭᱟ᱾ ᱦᱮᱸ᱾ ᱪᱟᱞᱟᱣ ᱮᱱᱟ ᱟᱨ ᱛᱚᱠᱷᱚᱱ ᱫᱚ ᱠᱷᱚᱡᱚᱜᱼᱟ, "ᱤᱧ ᱫᱚ ᱱᱚᱣᱟᱧ ᱦᱟᱛᱟᱣᱟ ᱥᱮ ᱚᱱᱟᱧ ᱦᱟᱛᱟᱣᱟ, ᱱᱚᱣᱟ ᱫᱚ ᱵᱟᱹᱧ ᱦᱟᱛᱟᱣᱟ᱾" ᱦᱮᱸ᱾ ᱵᱟᱪᱷᱟᱣ ᱪᱮᱫ ᱞᱮᱠᱷᱟᱱ᱾ ᱟᱨ ᱱᱤᱛᱚᱜ ᱫᱚ ᱟᱞᱮᱭᱟᱜ ᱠᱩᱥᱤ ᱛᱮᱜᱮᱞᱮ ᱟᱹᱜᱩ ᱠᱟᱣᱫᱮ, ᱮᱵᱟᱨ ᱚᱱᱟᱜᱮ ᱠᱩᱥᱤ ᱦᱩᱭᱩᱜ ᱛᱟᱭᱟ ᱱᱤᱛᱚᱜ ᱫᱚ᱾ ᱦᱚᱸ, ᱠᱩᱥᱤ ᱠᱟᱱᱟᱭ, ᱚᱱᱟ ᱠᱷᱟᱹᱛᱤᱨ ᱛᱷᱤᱨ ᱟᱠᱟᱱᱟᱭ, ᱵᱟᱢ ᱧᱮᱞᱮᱜᱼᱟ? ᱠᱷᱟᱹᱞᱤ ᱩᱱᱤ ᱦᱟᱲᱟᱢ ᱯᱟᱱᱛᱮ ᱠᱟᱱᱟ, ᱚᱠᱟᱭᱮᱱᱟᱭ ᱩᱱᱤ ᱦᱟᱲᱟᱢᱴᱟᱜ? ᱦᱟᱲᱟᱢᱟᱜ ᱨᱚᱲ ᱵᱟᱭ ᱟᱸᱡᱚᱢᱮᱫ᱾ ᱚᱱᱟ ᱠᱷᱟᱹᱛᱤᱨ ᱛᱮ ᱛᱷᱤᱨ ᱟᱠᱟᱱᱟᱭ᱾ ᱩᱱᱤ ᱥᱟᱞᱟᱜ ᱜᱮ ᱫᱚᱢᱮ ᱯᱮᱲᱟᱜ ᱠᱟᱱᱟᱭ᱾ ᱟᱨ ᱟᱞᱮ ᱫᱚ ᱩᱱᱟᱹᱜ ᱵᱟᱭ ᱠᱩᱥᱤᱭᱟᱞᱮ ᱠᱟᱱᱟ ᱵᱟᱞᱟ ᱠᱩᱲᱤ ᱠᱚᱫᱚ, ᱵᱟᱞᱟ ᱠᱚᱲᱟ ᱜᱮ ᱠᱩᱥᱤᱭᱟᱭ ᱠᱟᱱᱟ ᱵᱮᱥᱤ᱾ ᱠᱮᱵᱚᱞ ᱩᱱᱤ ᱫᱚ ᱵᱩᱞᱟᱹᱣ ᱵᱷᱟᱜᱮ ᱜᱟᱱᱮᱜᱼᱟ᱾ ᱟᱞᱮ ᱫᱚ ᱨᱚᱲ ᱦᱚᱸ ᱵᱟᱞᱮ ᱜᱟᱱᱮᱜᱼᱟ, ᱩᱱᱤ ᱥᱟᱞᱟᱜ ᱫᱚ ᱨᱚᱲ ᱯᱟᱱᱛᱮᱜ ᱛᱟᱭᱟ᱾ ᱛᱟᱭ ᱛᱚ? ᱦᱟᱱᱛᱮ ᱠᱚᱭ ᱢᱮ, ᱦᱟᱱᱛᱮ᱾ ᱟᱨ ᱵᱟᱭ ᱜᱟᱱᱟ᱾ ᱱᱤᱛᱚᱜ ᱡᱟᱹᱯᱤᱫᱟᱭ ᱱᱟᱜ, ᱡᱟᱹᱯᱤᱫ ᱴᱟᱭᱤᱢ ᱦᱩᱭᱱᱟ᱾ ᱡᱚᱢ ᱵᱤᱭᱮᱱᱟ, ᱱᱤᱛᱚᱜ ᱡᱟᱹᱯᱤᱫᱟᱭ᱾ ᱡᱚᱢ ᱵᱟᱲᱟ ᱠᱚ ᱠᱚᱢᱯᱞᱤᱴ ᱮᱱ ᱛᱟᱞᱮᱭᱟ, ᱱᱤᱛᱚᱜ ᱡᱟᱹᱯᱤᱫ ᱚᱠᱛᱚ᱾ ᱟᱨ ᱱᱚᱜᱼᱚᱭ ᱧᱮᱞ ᱛᱟᱵᱚᱱ ᱯᱮ, ᱟᱭᱱᱚᱢ ᱵᱤᱴᱤ ᱪᱮᱫ ᱪᱤᱠᱟᱹᱭᱮᱫᱟᱭ, ᱱᱤᱛᱚᱜ ᱦᱚᱸ ᱠᱚᱭᱚᱜ ᱠᱟᱜ ᱜᱮᱭᱟᱭ᱾ ᱛᱚ ᱮᱠᱷᱚᱱ ᱟᱹᱣᱨᱤ ᱡᱟᱹᱯᱤᱫᱚᱜᱼᱟᱭ᱾ ᱟᱨ ᱱᱚᱰᱮ ᱟᱡ ᱵᱟᱵᱟ ᱡᱟᱹᱯᱤᱫ ᱦᱩᱭ ᱠᱟᱭ, ᱟᱨ ᱱᱚᱜᱼᱚᱭ ᱟᱡ ᱵᱩᱰᱷᱤ ᱛᱤᱨᱮ ᱡᱟᱹᱯᱤᱫᱟᱭ? ᱱᱤᱛᱚᱜ ᱜᱤᱧ ᱡᱟᱹᱯᱤᱫᱟ, ᱡᱟᱹᱯᱤᱫ ᱥᱟᱱᱟ, 12:30 ᱵᱟᱡᱟᱜᱼᱟ᱾ 12:30 ᱜᱟᱱ ᱵᱟᱡᱟᱜ ᱠᱟᱱᱟ, ᱮᱠᱷᱚᱱᱳ ᱵᱟᱞᱮ ᱡᱟᱹᱯᱤᱫ ᱟᱠᱟᱫ ᱞᱮ ᱱᱟᱦᱟᱜ᱾ ᱟᱨ ᱟᱡᱤᱡ ᱢᱟᱱᱮ ᱟᱭᱱᱚᱢ ᱵᱤᱴᱤ, ᱢᱟᱢᱤ ᱵᱩᱰᱷᱤ ᱟᱨ ᱢᱟᱢᱚ ᱦᱟᱲᱟᱢ ᱩᱱᱠᱤᱱ ᱫᱚ ᱦᱟᱱᱟ ᱨᱩᱢ ᱨᱮ ᱡᱟᱹᱯᱤᱫᱮᱜᱼᱟ ᱠᱤᱱ ᱱᱟᱦᱟᱜ᱾ ᱟᱨ ᱢᱟ ᱟᱨ ᱤᱧ ᱫᱚ ᱱᱚᱰᱮ, ᱟᱨ ᱥᱳᱱᱟ ᱫᱚ ᱞᱟᱛᱟᱨ ᱨᱮ᱾ ᱛᱚ ᱪᱚᱞᱚ, ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱠᱮᱜᱼᱟ ᱞᱤᱧ᱾ ᱟᱨ ᱪᱮᱫ ᱨᱚᱠᱚᱢ ᱵᱩᱡᱷᱟᱹᱣ ᱠᱮᱜᱼᱟ ᱯᱮ ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱱᱟᱦᱟᱜ᱾ ᱟᱨ ᱡᱩᱫᱤ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚ ᱥᱚᱨᱮᱥ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱫᱮᱠᱷᱟ ᱟᱵᱚᱱ ᱟᱵᱟᱨ ᱱᱮᱠᱥᱴ ᱵᱷᱤᱰᱤᱭᱳ ᱨᱮ᱾ ᱟᱨ ᱜᱟᱯᱟ ᱜᱮ ᱦᱟᱱᱠᱤᱱ ᱵᱩᱰᱷᱤ ᱛᱤᱠᱤᱱ ᱫᱚ ᱨᱩᱣᱟᱹᱲ ᱟᱹᱠᱤᱱ ᱱᱟᱦᱟᱜ, ᱛᱚ ᱵᱮᱥ ᱵᱟᱝ ᱵᱩᱡᱷᱟᱹᱜ ᱠᱟᱱᱟ᱾ ᱴᱷᱤᱠ ᱜᱮᱭᱟ, ᱟᱵᱟᱨ ᱦᱤᱡᱩᱜ ᱟᱹᱠᱤᱱ ᱱᱟᱦᱟᱜ᱾ ᱛᱚ ᱪᱚᱞᱚ, ᱴᱟᱴᱟ, ᱵᱟᱭ ᱵᱟᱭ, ᱟᱭᱱᱚᱢ ᱵᱤᱴᱤ, ᱥᱟᱹᱜᱩᱱ ᱧᱤᱫᱟᱹ᱾